ᱚᱠᱟ ᱥᱮᱫ ᱠᱚ ᱠᱚᱭᱚᱜ ᱮᱫᱟ ᱱᱚᱰᱮ ᱤᱴᱟᱹ ᱫᱤᱯᱤᱞ ᱫᱤᱯᱤᱞ? ᱧᱮᱞ ᱢᱮ ᱴᱷᱤᱠᱟᱹᱫᱟᱨ, ᱠᱟᱹᱢᱤ ᱦᱚᱲ ᱵᱮᱥ ᱜᱮᱢ ᱧᱟᱢ ᱟᱠᱟᱫ ᱠᱚᱣᱟ, ᱢᱮᱱᱠᱷᱟᱱ ᱠᱟᱹᱢᱤ ᱦᱚᱲᱤᱡ ᱱᱟᱡᱟᱨ ᱨᱮᱭᱟᱜ ᱮᱴᱟᱜ ᱨᱮ ᱛᱟᱦᱮᱱ ᱠᱟᱱ ᱛᱟᱠᱚᱣᱟ᱾ ᱠᱚᱴᱷᱤᱱᱮᱢ ᱞᱟᱹᱭᱮᱜᱼᱟ᱾ ᱫᱮᱞᱟ ᱟᱢᱟᱜ ᱢᱮᱫ ᱛᱮᱜᱮ ᱧᱮᱞ ᱠᱚᱢ᱾ ᱢᱟ ᱧᱮᱞ ᱠᱚᱢ, ᱢᱟ, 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 ᱢᱟ᱾ ᱦᱟᱱᱛᱮ ᱫᱚ ᱚᱠᱚᱭ ᱠᱚ ᱠᱚᱭᱚᱜ ᱮᱫ ᱠᱚᱣᱟ? ᱢᱟ, ᱯᱷᱤᱨ ᱱᱚᱣᱟ ᱥᱟᱦᱟᱱᱮ᱾ ᱚᱠᱚᱭ ᱠᱚ ᱠᱚᱭᱚᱜ ᱮᱫ ᱠᱚᱣᱟ ᱱᱚᱝᱠᱟ? ᱤ ᱫᱚᱭᱟ, ᱱᱚᱝᱠᱟᱱ ᱦᱚᱲ ᱫᱚ᱾ ᱦᱮᱸ ᱵᱮᱴᱟ, ᱦᱮᱸ, ᱴᱷᱤᱠ ᱮᱢ ᱞᱟᱹᱭᱫᱟ, ᱦᱟᱱᱛᱮ ᱠᱚ ᱠᱚᱭᱚᱜ ᱫᱟ, ᱦᱟᱱᱛᱮ ᱠᱚ ᱠᱚᱭᱚᱜ ᱫᱟ᱾ ᱪᱮᱫ ᱢᱮᱱ ᱥᱟᱱᱟᱭᱮᱫ ᱢᱮᱭᱟ ᱱᱤᱛᱚᱜ ᱢᱟ ᱢᱮᱱ ᱢᱮ᱾ ᱱᱚᱝᱠᱟᱱ ᱦᱚᱲ ᱥᱮ ᱤᱧ ᱫᱚ ᱠᱟᱹᱢᱤ ᱠᱷᱚᱱ ᱩᱰᱩᱠ ᱠᱟᱠᱚ ᱢᱮᱭᱟ᱾ ᱴᱷᱤᱠᱟᱹᱫᱟᱨ ᱵᱟᱛ ᱮ ᱫᱚᱦᱚ ᱠᱮᱫ ᱛᱤᱧᱟ᱾ ᱪᱟᱞᱟᱜ ᱢᱮ, ᱟᱨ ᱠᱟᱹᱢᱤ ᱢᱮ᱾